1 ᱱᱚᱢᱵᱚᱨ ᱠᱩᱠᱞᱤ, ᱵᱩᱱᱫᱤ ᱠᱟ ᱢᱩᱱᱰᱟ ᱵᱤᱫᱽᱨᱳᱦ ᱛᱤᱥ ᱦᱩᱭ ᱞᱮᱱᱟ? ᱚᱯᱥᱮᱱ A 1792 ᱨᱮ, B 1794 ᱨᱮ, C 1796 ᱨᱮ, D 1797 ᱨᱮ᱾ ᱛᱮᱞᱟ ᱚᱯᱥᱮᱱ D 1797 ᱨᱮ᱾ 2 ᱱᱚᱢᱵᱚᱨ ᱠᱩᱠᱞᱤ, ᱵᱩᱱᱫᱤ ᱠᱟ ᱢᱩᱱᱰᱟ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ A ᱥᱤᱱᱫᱽᱨᱟᱭ, B ᱵᱷᱩᱠᱷᱟᱱ ᱥᱤᱝ, C Bishnu ᱵᱷᱟᱱᱠᱤ, D Bhagirath ᱢᱟᱹᱡᱷᱤ᱾ ᱛᱮᱞᱟ ᱚᱯᱥᱮᱱ C Bishnu ᱵᱷᱟᱱᱠᱤ᱾ 3 ᱱᱚᱢᱵᱚᱨ ᱠᱩᱠᱞᱤ, ᱠᱳᱞ ᱵᱤᱫᱽᱨᱳᱦ ᱛᱤᱥ ᱦᱩᱭ ᱞᱮᱱᱟ? ᱚᱯᱥᱮᱱ A 1805 ᱨᱮ, B 1810 ᱨᱮ, C 1815 ᱨᱮ, D 1820 ᱨᱮ᱾ ᱛᱮᱞᱟ ᱚᱯᱥᱮᱱ D 1820 ᱨᱮ᱾ 4 ᱱᱚᱢᱵᱚᱨ ᱠᱩᱠᱞᱤ, ᱠᱳᱞ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ A ᱨᱩᱜᱩᱫᱮᱣ, B ᱠᱩᱱᱛᱟ ᱢᱩᱱᱰᱟ, C ᱵᱷᱩᱠᱷᱟᱱ ᱥᱤᱝ, D A R B᱾ ᱛᱮᱞᱟ ᱚᱯᱥᱮᱱ D A R B᱾ 5 ᱱᱚᱢᱵᱚᱨ ᱠᱩᱠᱞᱤ, ᱵᱷᱩᱢᱤᱡᱽ ᱵᱤᱫᱽᱨᱳᱦ ᱛᱤᱥ ᱦᱩᱭ ᱞᱮᱱᱟ? ᱚᱯᱥᱮᱱ A 1812 ᱨᱮ, B 1822 ᱨᱮ, C 1826 ᱨᱮ, D 1832 ᱨᱮ᱾ ᱛᱮᱞᱟ ᱚᱯᱥᱮᱱ D 1832 ᱨᱮ᱾ 6 ᱱᱚᱢᱵᱚᱨ ᱠᱩᱠᱞᱤ, ᱵᱷᱩᱢᱤᱡᱽ ᱵᱤᱫᱽᱨᱳᱦ ᱨᱮᱱ ᱟᱹᱭᱩᱨᱤᱭᱟᱹ ᱚᱠᱚᱭ ᱛᱟᱦᱮᱸ ᱠᱟᱱᱟ? ᱚᱯᱥᱮᱱ A Bholanath Singh, B Ram Narayan Singh, C Ganga Narayan Singh, D ᱥᱤᱱᱫᱽᱨᱟᱭ᱾ ᱛᱮᱞᱟ ᱚᱯᱥᱮᱱ C Ganga Narayan Singh.